ᱡᱚᱦᱟᱨ ᱜᱮ ᱥᱟᱱᱟᱢ ᱠᱚ᱾ ᱟᱨ ᱢᱤᱫᱴᱮᱱ ᱱᱟᱣᱟ ᱠᱷᱚᱵᱚᱨ ᱦᱮᱡ ᱟᱠᱟᱱᱟ᱾ ᱱᱤᱭᱟᱹ ᱢᱤᱫᱴᱮᱱ ᱯᱩᱥᱴᱤ ᱵᱟᱹᱧ ᱮᱢ ᱫᱟᱲᱮᱭᱟᱜᱼᱟ, ᱱᱤᱭᱟᱹ ᱵᱷᱤᱰᱤᱭᱳ ᱚᱠᱟ ᱨᱮᱱᱟᱜ ᱠᱟᱱᱟ, ᱵᱟᱝ ᱨᱮᱱᱟᱜ ᱠᱟᱱᱟ, ᱱᱤᱭᱟᱹ ᱵᱟᱝ ᱵᱩᱡᱷᱟᱹᱜ ᱠᱟᱱᱟ᱾ ᱞᱮᱠᱤᱱ ᱟᱯᱮ ᱱᱤᱭᱟᱹ ᱟᱯᱮ ᱠᱚᱢᱮᱱᱴ ᱢᱟᱫᱽᱫᱷᱚᱢ ᱛᱮᱯᱮ ᱞᱟᱹᱭ ᱦᱚᱪᱚᱧᱟ, ᱵᱟᱰᱟᱭ ᱦᱚᱪᱚᱧᱟ ᱯᱮ ᱚᱠᱟ ᱨᱮᱱᱟᱜ ᱠᱟᱱᱟ᱾ ᱪᱮᱫᱟᱜ ᱱᱤᱭᱟᱹ ᱵᱷᱤᱰᱤᱭᱳ ᱨᱮ ᱧᱮᱞ ᱧᱟᱢᱚᱜ ᱠᱟᱱᱟ ᱵᱚᱞᱮ ᱤᱥᱟᱹᱭ ᱦᱚᱲᱟᱜ ᱚᱲᱟᱜ ᱠᱚ ᱨᱟᱹᱯᱩᱫ ᱮᱫᱟ᱾ ᱪᱮᱫ ᱞᱟᱹᱜᱤᱫ ᱠᱚ ᱨᱟᱹᱯᱩᱫ ᱮᱫᱟ, ᱵᱟᱝ ᱞᱟᱹᱜᱤᱫ ᱠᱚ ᱨᱟᱹᱯᱩᱫ ᱮᱫᱟ, ᱚᱱᱟ ᱵᱟᱝ ᱴᱷᱤᱠᱟᱹᱱ ᱠᱟᱱᱟ, ᱚᱱᱟ ᱵᱟᱝ ᱵᱩᱡᱷᱟᱹᱜ ᱠᱟᱱᱟ᱾ ᱞᱮᱠᱤᱱ ᱚᱱᱟ ᱦᱚᱸ ᱧᱮᱞ ᱧᱟᱢᱚᱜ ᱠᱟᱱᱟ ᱱᱤᱭᱟᱹ ᱵᱷᱤᱰᱤᱭᱳ ᱨᱮ, ᱮᱠᱮᱱ ᱟᱭᱳ ᱡᱚᱱᱟ ᱜᱮᱠᱚ ᱨᱟᱹᱯᱩᱫ ᱮᱫ ᱠᱟᱱᱟ ᱚᱱᱟ ᱤᱥᱟᱹᱭ ᱦᱚᱲᱟᱜ ᱚᱲᱟᱜ᱾ ᱚᱱᱟ ᱦᱚᱸ ᱞᱮᱵᱤᱥᱴᱟᱨ ᱠᱚ ᱴᱷᱮᱞᱟᱣ ᱩᱞᱴᱟᱹᱣ ᱠᱟᱜ ᱠᱟᱱᱟ, ᱵᱷᱤᱛᱨᱤ ᱵᱚᱞᱚ ᱠᱟᱛᱮᱫ ᱴᱷᱮᱸᱜᱟ ᱫᱚᱠᱚ ᱴᱷᱮᱞᱟᱣ ᱩᱞᱴᱟᱹᱣ ᱠᱟᱜ ᱠᱟᱱᱟ, ᱵᱟᱨᱦᱮ ᱠᱚ ᱪᱟᱯᱟᱫ ᱮᱫᱟ᱾ ᱚᱱᱟ ᱦᱚᱸ ᱟᱭᱳ ᱦᱚᱲ᱾ ᱢᱤᱫᱴᱮᱱ ᱵᱟᱵᱟ ᱦᱚᱲ ᱥᱚᱨᱚᱜ ᱠᱟᱱ ᱛᱟᱦᱮᱸᱜᱼᱟ, ᱞᱮᱠᱤᱱ ᱩᱱᱤ ᱵᱟᱵᱟ ᱦᱚᱲ ᱠᱚ ᱢᱤᱫ ᱟᱲᱮ ᱠᱮᱫᱮᱭᱟ᱾ ᱟᱭᱳ ᱦᱚᱲ ᱠᱚ ᱨᱟᱹᱯᱩᱫ ᱮᱫ ᱠᱟᱱᱟ᱾ ᱱᱤᱭᱟᱹ ᱵᱟᱝ ᱵᱩᱡᱷᱟᱹᱜ ᱠᱟᱱᱟ ᱪᱮᱫᱟᱜ ᱟᱭᱳ ᱦᱚᱲ ᱠᱚ ᱞᱟᱦᱟᱣ ᱠᱟᱱᱟ᱾ ᱪᱮᱫᱟᱜ ᱪᱚ ᱱᱤᱛᱚᱜ ᱟᱵᱚ ᱥᱚᱢᱟᱡᱽ ᱛᱟᱞᱟᱨᱮ ᱟᱭᱢᱟ ᱞᱮᱠᱟᱱᱟᱜ ᱟᱛᱳ ᱨᱮ ᱤᱥᱟᱹᱭ ᱦᱚᱲᱟᱜ ᱚᱲᱟᱜ ᱢᱮᱱᱟᱜᱼᱟ᱾ ᱤᱥᱟᱹᱭ ᱦᱚᱲᱟᱜ ᱵᱷᱤᱛ ᱨᱮ ᱤᱥᱟᱹᱭ ᱠᱨᱩᱥ ᱠᱚᱠᱚ ᱞᱟᱜᱟᱣ ᱵᱟᱲᱟᱣ ᱠᱟᱫᱟ, ᱪᱷᱟᱯᱟ ᱵᱟᱲᱟᱣ ᱠᱟᱫᱟ ᱠᱚ᱾ ᱟᱨ ᱱᱤᱭᱟᱹ ᱴᱷᱤᱠᱟᱹᱱ ᱵᱟᱝ ᱴᱷᱤᱠᱟᱹᱱᱚᱜ ᱠᱟᱱᱟ ᱡᱮ ᱵᱚᱞᱮ ᱟᱭᱳ ᱦᱚᱲ ᱜᱮ ᱪᱮᱫᱟᱜ ᱤᱥᱟᱹᱭ ᱦᱚᱲᱟᱜ ᱚᱲᱟᱜ ᱠᱚ ᱨᱟᱹᱯᱩᱫ ᱮᱫᱟ, ᱪᱮᱫ ᱠᱟᱨᱚᱱ ᱠᱚ ᱨᱟᱹᱯᱩᱫ ᱟᱠᱟᱫᱟ, ᱚᱱᱟ ᱵᱟᱝ ᱴᱷᱤᱠᱟᱹᱱ ᱠᱟᱱᱟ᱾ ᱟᱯᱮ ᱵᱟᱰᱟᱭ ᱠᱷᱟᱡ ᱠᱚᱢᱮᱱᱴ ᱢᱟᱫᱽᱫᱷᱚᱢ ᱛᱮ ᱞᱟᱹᱭ ᱯᱮ᱾ ᱟᱨ ᱡᱮ ᱱᱩᱠᱩ ᱦᱚᱲ ᱠᱚ, ᱟᱭᱳ ᱡᱚᱱᱟ ᱠᱚ ᱨᱟᱹᱯᱩᱫ ᱮᱫ ᱠᱟᱱ ᱱᱤᱭᱟᱹ ᱤᱥᱟᱹᱭ ᱚᱲᱟᱜ, ᱦᱚᱲᱟᱜ ᱚᱲᱟᱜ, ᱱᱤᱭᱟᱹ ᱪᱮᱫ ᱞᱟᱹᱜᱤᱫ ᱠᱚ ᱨᱟᱹᱯᱩᱫ ᱮᱫᱟ? ᱪᱮᱫ ᱩᱱᱠᱩ ᱦᱤᱝᱥᱟᱹ ᱢᱮᱱᱟᱜ ᱛᱟᱠᱚᱣᱟ ᱥᱮ ᱪᱮᱫ ᱞᱟᱹᱜᱤᱫ ᱠᱚ ᱮᱸᱫᱽᱨᱮᱣ ᱠᱟᱱᱟ? ᱱᱤᱭᱟᱹ ᱵᱟᱝ ᱴᱷᱤᱠᱟᱹᱜ ᱠᱟᱱᱟ᱾ ᱟᱨ ᱱᱤᱭᱟᱹ ᱡᱚ ᱱᱤᱭᱟᱹ ᱠᱚ ᱨᱟᱹᱯᱩᱫ ᱮᱫ ᱠᱟᱱ ᱱᱩᱠᱩ ᱟᱭᱳ ᱡᱚᱱᱟ ᱦᱚᱲ ᱥᱮ ᱱᱩᱠᱩ ᱥᱟᱹᱦᱤ ᱠᱚ ᱨᱟᱹᱯᱩᱫ ᱮᱫᱟ ᱥᱮ ᱜᱟᱞᱟᱛ, ᱱᱤᱭᱟᱹ ᱦᱚᱸ ᱟᱯᱮ ᱠᱚᱢᱮᱱᱴ ᱢᱟᱫᱽᱫᱷᱚᱢ ᱯᱮ ᱞᱟᱹᱭᱟ᱾ ᱪᱮᱫᱟᱜ ᱪᱚ ᱟᱭᱢᱟ ᱞᱮᱠᱟᱱ ᱟᱛᱳ ᱨᱮ ᱤᱥᱟᱹᱭ ᱦᱚᱲᱟᱜ ᱠᱚᱢ ᱥᱮ ᱠᱚᱢ 8-10ᱴᱤ ᱢᱤᱫᱴᱮᱱ ᱟᱛᱳ ᱨᱮᱯᱮ ᱧᱟᱢ ᱠᱚᱜᱮᱭᱟ ᱤᱥᱟᱹᱭ ᱦᱚᱲ ᱥᱮ ᱤᱥᱟᱹᱭ ᱦᱚᱲᱟᱜ ᱚᱲᱟᱜ᱾ ᱞᱮᱠᱤᱱ ᱱᱚᱰᱮ ᱠᱚ ᱨᱟᱹᱯᱩᱫ ᱮᱫᱟ, ᱠᱟᱹᱦᱤ ᱱᱟ ᱠᱟᱹᱦᱤ ᱟᱵᱚ ᱦᱚᱲ ᱠᱟᱱ ᱜᱮᱭᱟ ᱠᱚ, ᱟᱵᱚ ᱥᱟᱱᱛᱟᱞ ᱠᱟᱱ ᱜᱮᱭᱟ ᱠᱚ, ᱟᱨ ᱞᱮᱠᱤᱱ ᱱᱤᱝᱠᱟ ᱨᱟᱹᱯᱩᱫᱚᱜ ᱠᱟᱱᱟ, ᱠᱟᱹᱦᱤ ᱱᱟ ᱠᱟᱹᱦᱤ ᱵᱟᱝ ᱴᱷᱤᱠᱚᱜ ᱠᱟᱱᱟ᱾ ᱞᱮᱠᱤᱱ ᱟᱯᱮ ᱞᱟᱹᱭ ᱛᱟᱵᱚᱱ ᱯᱮ, ᱱᱩᱠᱩ ᱤᱥᱟᱹᱭ ᱦᱚᱲ ᱪᱮᱫ ᱵᱚᱞᱮ ᱥᱚᱢᱟᱡᱽ ᱞᱟᱹᱜᱤᱫ ᱛᱮ ᱜᱟᱞᱟᱛ ᱠᱚ ᱠᱟᱹᱢᱤᱭᱮᱫᱟ ᱥᱮ ᱥᱟᱹᱦᱤ ᱠᱚ ᱠᱟᱹᱢᱤᱭᱮᱫᱟ? ᱟᱨ ᱜᱟᱞᱟᱛ ᱠᱚ ᱠᱟᱹᱢᱤᱭᱮᱫ ᱠᱷᱟᱡ ᱫᱚ ᱪᱮᱫ ᱞᱮᱠᱟ ᱛᱮᱠᱚ ᱠᱟᱹᱢᱤᱭᱮᱫᱟ, ᱚᱱᱟ ᱦᱚᱸ ᱟᱯᱮ ᱠᱚᱢᱮᱱᱴ ᱵᱚᱠᱥ ᱨᱮᱯᱮ ᱞᱟᱹᱭᱟ᱾ ᱟᱨ ᱱᱩᱠᱩ ᱠᱚ ᱨᱟᱹᱯᱩᱫ ᱮᱫ ᱠᱟᱱ ᱱᱤᱭᱟᱹ ᱥᱟᱹᱦᱤ ᱠᱚ ᱨᱟᱹᱯᱩᱫ ᱠᱮᱫᱟ ᱥᱮ ᱜᱟᱞᱟᱛ, ᱱᱤᱭᱟᱹ ᱦᱚᱸ ᱵᱟᱝ ᱴᱷᱤᱠᱟᱹᱜ ᱠᱟᱱᱟ᱾ ᱢᱤᱫ ᱟᱲᱮ ᱩᱱᱠᱩ ᱟᱭᱳ ᱦᱚᱲ ᱚᱲᱟᱜ ᱠᱚ ᱨᱟᱹᱯᱩᱫ ᱫᱟ, ᱢᱤᱫ ᱟᱲᱮ ᱠᱚ ᱨᱟᱹᱥᱠᱟᱹ ᱡᱚᱝ ᱠᱟᱱᱟ ᱠᱚ, ᱮᱱᱮᱡ ᱠᱟᱱᱟ, ᱵᱚᱞᱮ ᱱᱤᱝᱠᱟ ᱱᱤᱝᱠᱟ ᱩᱫᱩᱜ ᱵᱟᱲᱟᱭ ᱫᱟᱠᱚ, ᱨᱟᱹᱥᱠᱟᱹ ᱡᱚᱝ ᱠᱟᱱᱟ᱾ ᱚᱲᱟᱜ ᱨᱟᱹᱯᱩᱫᱚᱜ ᱠᱟᱱᱟ, ᱢᱤᱫ ᱦᱚᱲ ᱫᱚᱠᱚ ᱨᱟᱹᱥᱠᱟᱹ ᱡᱚᱝ ᱠᱟᱱᱟ᱾ ᱵᱟᱠᱚ ᱫᱩᱥᱢᱟᱱ ᱯᱮ ᱧᱮᱞ ᱠᱚᱣᱟ, ᱤᱧ ᱨᱮᱱ ᱠᱟᱱᱟᱭ, ᱩᱱᱤ ᱫᱩᱥᱢᱟᱱᱮ ᱜᱚᱡᱚᱜ ᱠᱟᱱᱟ ᱥᱮ ᱩᱱᱤᱭᱟᱜ ᱡᱟᱦᱟᱱᱟᱜ ᱪᱷᱟᱹᱛᱤ ᱦᱩᱭᱩᱜ ᱠᱟᱱᱟ, ᱱᱚᱛᱮ ᱫᱚ ᱢᱤᱫ ᱦᱚᱲ ᱫᱚᱭ ᱨᱟᱹᱥᱠᱟᱹ ᱡᱚᱝᱚᱜᱼᱟ᱾ ᱚᱱᱠᱟ ᱥᱛᱷᱤᱛᱤ ᱱᱚᱰᱮ ᱧᱮᱞ ᱧᱟᱢ ᱟᱠᱟᱱᱟ᱾ ᱚᱱᱟ ᱟᱯᱮ ᱦᱚᱸ ᱠᱚᱢᱮᱱᱴ ᱢᱟᱫᱽᱫᱷᱚᱢ ᱛᱮ ᱞᱟᱹᱭ ᱯᱮ, ᱵᱚᱞᱮ ᱥᱟᱹᱦᱤ ᱭᱟ ᱜᱟᱞᱟᱛ, ᱱᱤᱭᱟᱹ ᱦᱚᱸ ᱟᱯᱮ ᱠᱚᱢᱮᱱᱴ ᱢᱟᱫᱽᱫᱷᱚᱢ ᱛᱮ ᱞᱟᱹᱭ ᱫᱟᱲᱮᱭᱟᱜᱼᱟ᱾ ᱟᱨ ᱱᱤᱭᱟᱹ ᱵᱷᱤᱰᱤᱭᱳ ᱯᱩᱨᱟᱹ ᱧᱮᱞ ᱯᱮ, ᱪᱮᱫ ᱞᱮᱠᱟ ᱠᱚ ᱨᱟᱹᱯᱩᱫ ᱮᱫᱟ᱾